ᱮᱱᱟ ᱫᱟᱹᱭ᱾ ᱪᱮᱫ ᱱᱟ? ᱫᱟᱹᱭ ᱱᱟ᱾ ᱪᱮᱫ ᱱᱟ? ᱮᱱᱟ ᱛᱮᱦᱮᱧ ᱫᱚ ᱡᱟᱦᱟᱸ ᱞᱮᱠᱟ ᱨᱮᱜᱤᱧ ᱞᱟᱹᱭ ᱩᱛᱟᱹᱨ ᱟᱠᱚᱣᱟ ᱱᱟ᱾ ᱪᱮᱫ ᱱᱟᱢ ᱢᱮᱛᱟ ᱠᱚᱣᱟ? ᱮᱱᱟ ᱚᱲᱟᱜ ᱪᱮᱫᱟᱜ ᱵᱟᱭ ᱦᱤᱡᱩᱜ ᱠᱟᱱ ᱛᱤᱧᱟ? ᱚ, ᱚᱲᱟᱜ ᱠᱟᱛᱷᱟ ᱵᱟ? ᱟᱫᱚ᱾ ᱮᱱᱟ, ᱛᱮᱦᱮᱧ ᱯᱨᱟᱥᱚᱨ ᱵᱮᱠᱚ ᱦᱤᱡᱩᱜ ᱠᱟᱱᱟ ᱱᱟ? ᱦᱳᱭ᱾ ᱮᱱᱟ ᱦᱳᱭ ᱱᱟ᱾ ᱦᱮᱸ? ᱮᱱᱟ ᱚᱲᱟᱜ ᱨᱮ ᱛᱟᱦᱮᱸ ᱠᱚᱜ ᱵᱤᱱ ᱱᱟ᱾ ᱮᱱᱟ ᱦᱳᱭ, ᱚᱠᱟ ᱥᱮᱱ ᱦᱟᱸᱜ ᱞᱮ ᱪᱟᱞᱟᱜᱼᱟ? ᱵᱟᱝᱜᱮ, ᱤᱧ ᱢᱟ ᱦᱟᱸᱜ ᱵᱟᱹᱧ ᱪᱟᱞᱟᱜ ᱜᱮ, ᱤᱧ ᱢᱟ ᱮᱴᱟᱜ ᱥᱮᱱ ᱨᱮᱢᱟ ᱠᱟᱹᱢᱤ ᱠᱚᱢᱟ ᱵᱟᱹᱪᱩᱜ ᱛᱤᱧ, ᱤᱧ ᱢᱟ ᱚᱲᱟᱜ ᱨᱮᱜᱮ ᱢᱮᱱᱟᱜ ᱛᱤᱧᱟ ᱠᱟᱹᱢᱤ ᱠᱚ, ᱚᱲᱟᱜ ᱨᱮᱜᱤᱧ ᱛᱟᱦᱮᱸ ᱠᱚᱜᱼᱟ ᱱᱟᱦᱟᱜ ᱤᱧ ᱫᱚ᱾ ᱤᱧ ᱫᱚ ᱡᱟᱦᱟᱱᱟᱜ ᱠᱟᱹᱢᱤ ᱛᱟᱦᱮᱱ ᱨᱮᱦᱚᱸ ᱛᱮᱦᱮᱧ ᱫᱚ ᱚᱠᱟ ᱥᱮᱱ ᱦᱚᱸ ᱵᱟᱹᱧ ᱪᱟᱞᱟᱜᱼᱟ᱾ ᱚᱠᱟ ᱥᱮᱱ ᱜᱮ ᱵᱟᱢ ᱪᱟᱞᱟᱜᱼᱟ? ᱚᱲᱟᱜ ᱨᱮᱜᱤᱧ ᱫᱩᱲᱩᱵ ᱠᱚᱜᱼᱟ ᱱᱟ, ᱡᱟᱹᱯᱤᱫ ᱦᱚᱸ ᱵᱟᱹᱧ ᱡᱟᱹᱯᱤᱫᱟ᱾ ᱩᱱᱠᱩ ᱠᱚᱭᱚᱜ ᱨᱮᱜᱤᱧ ᱛᱟᱦᱮᱸ ᱠᱚᱜᱼᱟ᱾ ᱩᱱᱠᱩ ᱠᱚᱭᱚᱜ ᱨᱮᱜᱮ᱾ ᱪᱷᱟᱴᱠᱟ ᱥᱮᱫ ᱨᱤᱧ ᱫᱩᱲᱩᱵ ᱠᱚᱜᱼᱟ ᱱᱟ ᱟᱫᱚ᱾ ᱮᱱᱟ, ᱟᱞᱮᱭᱟᱜ ᱢᱟ ᱚᱱᱟ ᱮᱡᱵᱮᱥᱴᱟᱨ ᱚᱲᱟᱜ᱾ ᱦᱳᱭ᱾ ᱟᱞᱮ ᱫᱚᱞᱮ ᱧᱟᱢ ᱜᱮᱭᱟ ᱵᱟᱝ ᱱᱟ? ᱦᱳᱭ, ᱟᱯᱮ ᱦᱚᱸᱯᱮ ᱧᱟᱢ ᱜᱮᱭᱟ᱾ ᱟᱨ ᱟᱞᱮᱭᱟᱜ ᱦᱚᱸ ᱨᱟᱹᱯᱩᱫ ᱨᱟᱹᱯᱩᱫ ᱚᱲᱟᱜ ᱢᱮᱱᱟᱜ ᱛᱟᱞᱮᱭᱟ ᱥᱮ, ᱮᱱᱠᱷᱟᱱ ᱟᱞᱮ ᱦᱚᱸᱞᱮ ᱧᱟᱢ ᱜᱮᱭᱟ᱾ ᱟᱯᱮ ᱢᱟ ᱚᱱᱟ ᱵᱩᱥᱩᱵ ᱚᱲᱟᱜ ᱫᱚ᱾ ᱦᱳᱭ, ᱵᱩᱥᱩᱵ ᱚᱲᱟᱜ ᱜᱮ, ᱚᱱᱟ ᱦᱚᱸ ᱢᱤᱫ ᱱᱟᱠᱷᱟ ᱦᱚᱸ ᱡᱚᱨᱚᱜ ᱠᱟᱱ ᱛᱟᱞᱮᱭᱟ ᱫᱟᱜ ᱢᱟ᱾ ᱮᱱᱟ ᱟᱢ ᱦᱚᱸᱢ ᱧᱟᱢᱟ᱾ ᱤᱧ ᱦᱚᱸᱧ ᱧᱟᱢᱟ᱾ ᱟᱢ ᱦᱚᱸᱢ ᱧᱟᱢᱟ᱾ ᱟᱫᱚ ᱨᱟᱹᱯᱩᱫ ᱨᱟᱹᱯᱩᱫ ᱟᱫᱚ ᱢᱟᱫ ᱛᱮᱞᱮ ᱤᱭᱟᱹ ᱟᱠᱟᱫ ᱫᱚ ᱱᱟ᱾ ᱟᱫᱚ ᱚᱸᱰᱮ ᱠᱚ ᱯᱷᱳᱴᱳ ᱜᱚᱡ ᱛᱤᱧᱟ ᱡᱩᱫᱤ ᱥᱟᱸᱜᱮ ᱥᱟᱸᱜᱮ ᱦᱤᱡᱩᱜ ᱛᱤᱧᱟ ᱪᱮᱫ? ᱥᱟᱸᱜᱮ ᱥᱟᱸᱜᱮ ᱦᱤᱡᱩᱜᱼᱟ ᱱᱟ᱾ ᱮᱱᱟ, ᱦᱟᱹᱱᱤ ᱢᱟᱹᱭ ᱦᱚᱭᱨᱟᱱᱚᱜᱼᱟᱭ ᱱᱟ᱾ ᱩᱱᱤ ᱯᱩᱨᱟᱹᱯᱩᱨᱤ ᱦᱚᱭᱨᱟᱱᱚᱜᱼᱟ ᱥᱮ? ᱦᱮᱸ? ᱯᱩᱨᱟᱹ ᱦᱚᱭᱨᱟᱱᱚᱜᱼᱟ᱾ ᱚᱠᱚᱭ ᱯᱟᱠᱟ ᱫᱚᱞᱟᱝ ᱫᱚ ᱵᱷᱮᱡᱟ ᱟᱠᱟᱫᱟ ᱛᱟᱦᱮᱸᱫ? ᱦᱳᱭ, ᱟᱨ ᱟᱵᱚ ᱵᱚᱱ ᱧᱟᱢ ᱞᱮᱠᱷᱟᱱ ᱢᱟ, ᱩᱱᱤ ᱢᱟ ᱟᱨᱦᱚᱸ ᱛᱟᱹᱦᱩᱭ ᱡᱚᱞᱚᱱᱟ᱾ ᱦᱮᱸ ᱱᱟ ᱢᱟᱹᱭ, ᱚᱱᱟ ᱫᱚ ᱵᱟᱦᱨᱮ ᱫᱤᱥᱚᱢ ᱯᱩᱭᱥᱟᱹ᱾ ᱮᱴᱟᱜ ᱠᱟᱹᱢᱤ ᱨᱮ ᱵᱟᱢ ᱞᱟᱜᱟᱣ ᱞᱮᱜᱼᱟ? ᱮᱴᱟᱜ ᱠᱟᱹᱢᱤ ᱨᱮᱢ ᱞᱟᱜᱟᱣ ᱠᱮᱭᱟ᱾ ᱚᱲᱟᱜ ᱮ ᱵᱮᱱᱟᱣ ᱟᱠᱟᱫᱼᱟ, ᱨᱚᱝᱠᱚ ᱪᱚᱲᱚᱝ ᱦᱚᱲᱮ ᱫᱮᱠᱷᱟᱣ ᱟᱠᱚ ᱠᱟᱱᱟ, ᱵᱟᱝ ᱚᱲᱟᱜ ᱢᱮᱱᱟᱜ ᱛᱤᱧᱟ᱾ ᱮᱱᱟ ᱥᱚᱨᱠᱟᱨ ᱚᱲᱟᱜ ᱮᱢ ᱛᱟᱺᱜᱤ ᱞᱮᱠᱷᱟᱱ ᱚᱱᱟ ᱯᱷᱤᱨᱤ ᱚᱲᱟᱜ ᱦᱤᱡᱩᱜ ᱠᱟᱱᱟ᱾ ᱟᱫᱚ ᱯᱷᱤᱨᱤ ᱚᱲᱟᱜ ᱚᱱᱟ ᱪᱮᱛᱟᱱ ᱨᱮᱜᱮᱢ ᱨᱟᱠᱟᱵ ᱤᱫᱤᱭᱟ᱾ ᱟᱫᱚ ᱟᱹᱰᱤ ᱵᱚᱠᱟ ᱠᱩᱲᱤ ᱠᱟᱱᱟ ᱩᱱᱤ ᱫᱚ᱾ ᱟᱵᱚ ᱵᱚᱱ ᱧᱟᱢ ᱠᱷᱟᱱ ᱟᱡ ᱜᱮ ᱡᱚᱞᱚᱱᱚᱜᱼᱟ᱾ ᱡᱚᱞᱚᱱᱚᱜᱼᱟ ᱱᱟ, ᱧᱮᱞ ᱢᱮ ᱪᱮᱫ ᱞᱮᱠᱟ ᱫᱟᱹᱲ ᱟᱹᱪᱩᱨᱚᱜᱼᱟ ᱱᱟ᱾ ᱟᱠᱚ ᱦᱚᱸ ᱧᱮᱞ ᱢᱮ ᱤᱧ ᱞᱮᱠᱟ ᱠᱚ ᱵᱤᱞᱰᱤᱝ ᱜᱚᱫ ᱵᱤᱞᱰᱤᱝ ᱜᱚᱫ ᱠᱮᱜᱼᱟ, ᱦᱮᱸ, ᱟᱫᱚ᱾ ᱢᱮᱫ ᱰᱷᱟᱝᱚᱜ ᱛᱟᱭᱟ᱾ ᱢᱮᱫ ᱰᱷᱟᱝᱚᱜ ᱛᱟᱭᱟ ᱱᱟ᱾ ᱮᱱᱟ ᱫᱟᱹᱭ, ᱮᱱᱟ ᱫᱟᱹᱭ, ᱚᱸᱰᱮ ᱯᱮ ᱫᱩᱲᱩᱵ ᱟᱠᱟᱱᱟ ᱵᱟᱝ ᱱᱟ? ᱦᱳᱭ ᱱᱟ, ᱟᱫᱚ ᱪᱮᱫ ᱪᱤᱠᱟᱹ? ᱢᱤᱫ ᱯᱟᱨᱠᱚᱢ ᱯᱮ ᱫᱩᱲᱩᱵ ᱮᱥᱮᱫ ᱪᱟᱵᱟ ᱟᱠᱟᱱᱟ᱾ ᱟᱨ ᱪᱤᱭᱟᱹᱨ ᱫᱚ ᱱᱟᱛᱮ ᱨᱮᱯᱮ ᱫᱩᱲᱩᱵ᱾ ᱵᱟᱭ ᱛᱟᱦᱮᱸ ᱫᱟᱲᱮᱭᱟᱜᱼᱟ᱾ ᱪᱤᱭᱟᱹᱨ ᱫᱚ ᱱᱟᱛᱮ ᱨᱮᱯᱮ ᱫᱚᱦᱚ ᱠᱟᱜᱼᱟ, ᱟᱯᱮ ᱫᱚ ᱢᱤᱫ ᱯᱟᱨᱠᱚᱢ ᱯᱮ ᱟᱫᱚ ᱮᱱᱟ, ᱟᱫᱚ ᱫᱩᱲᱩᱵ᱾ ᱢᱮᱱᱟᱜ ᱛᱟᱞᱮ ᱫᱚ ᱚᱱᱟ ᱪᱮᱛᱟᱱ ᱨᱮᱜᱮ ᱞᱮ ᱫᱩᱲᱩᱵ ᱟᱠᱟᱱᱟ᱾ ᱵᱟᱝ ᱫᱟᱫᱟ, ᱪᱤᱭᱟᱹᱨ ᱫᱚ ᱟᱫᱚ ᱥᱟᱭᱤᱰ ᱜᱤᱰᱤ ᱠᱟᱜᱼᱟ᱾ ᱥᱟᱭᱤᱰ ᱜᱤᱰᱤ ᱠᱟᱜᱼᱟ᱾ ᱮᱱᱟ ᱫᱟᱹᱭ, ᱢᱤᱫᱴᱟᱝ ᱠᱟᱛᱷᱟ ᱯᱮ ᱵᱟᱲᱟᱭᱟ? ᱪᱮᱫ ᱱᱟ? ᱞᱟᱹᱭᱟᱹᱧ ᱪᱮ ᱱᱟ ᱵᱟᱝ? ᱞᱟᱹᱭ ᱢᱮ ᱱᱟ, ᱪᱮᱫ ᱞᱟᱹᱭ ᱢᱮ? ᱞᱟᱡ ᱠᱷᱚᱱ ᱚᱰᱚᱠ ᱠᱟᱛᱮ ᱢᱚᱪᱟ ᱨᱮᱢ ᱫᱚᱦᱚᱭᱟ, ᱢᱚᱪᱟ ᱠᱚ ᱥᱮᱭᱟᱜ ᱛᱟᱢᱟ ᱢᱮᱱᱛᱮ᱾ ᱮᱱᱟ ᱥᱮᱭᱟ ᱵᱚᱫᱚᱞ ᱛᱮ ᱫᱩᱧ ᱫᱟᱹᱛᱟᱹᱱᱤᱜ ᱠᱟᱱᱟ᱾ ᱪᱮᱫ ᱢᱮ? ᱚᱱᱟ ᱜᱩᱰᱟᱹ ᱠᱷᱚᱱ ᱟᱹᱜᱩ ᱛᱚᱨᱟ ᱠᱟᱜ ᱥᱮ ᱵᱟᱝ? ᱵᱟᱝ, ᱮᱱᱟ ᱵᱟᱹᱧ ᱟᱹᱜᱩ ᱠᱟᱜᱼᱟ, ᱛᱮᱦᱮᱧ ᱫᱚ ᱵᱟᱹᱱᱩᱜᱼᱟ᱾ ᱵᱟᱹᱱᱩᱜᱼᱟ, ᱚᱱᱛᱮ ᱨᱮ ᱪᱟᱵᱟ ᱟᱠᱟᱱᱟ᱾ ᱟᱝᱜᱽᱨᱟ ᱛᱤᱧ ᱫᱟᱹᱛᱟᱹᱱᱤᱜ ᱠᱟᱱᱟ᱾ ᱪᱮᱫ ᱤᱧ ᱞᱟᱹᱭᱮᱜᱼᱟ? ᱪᱮᱫ? ᱮᱱᱟ᱾ ᱠᱟᱱᱟ, ᱪᱮᱫ ᱞᱟᱹᱭ ᱢᱮ ᱮᱱᱛᱮ, ᱟᱨ ᱟᱢ ᱞᱟᱹᱭᱟᱢ ᱛᱚᱵᱮ ᱛᱚ ᱟᱢ ᱜᱮᱢ ᱞᱟᱸᱫᱟᱭᱮᱫ ᱠᱟᱱ᱾ ᱚᱱᱟ ᱛᱮᱦᱮᱧ ᱦᱟᱸᱜ ᱩᱱᱠᱩ ᱥᱚᱨᱵᱮ ᱵᱟᱞᱟ ᱠᱚ ᱦᱤᱡᱩᱜᱼᱟ᱾ ᱦᱮᱸ᱾ ᱟᱨ ᱤᱧ ᱫᱚ ᱦᱟᱸᱜ ᱤᱧ ᱧᱟᱢ ᱜᱮᱭᱟ ᱱᱟᱜ ᱚᱲᱟᱜ᱾ ᱤᱧ ᱫᱚ ᱦᱳᱭ ᱱᱟ, ᱧᱟᱢᱟᱢ ᱱᱟ᱾ ᱦᱳᱭ, ᱢᱟᱲᱟᱝ ᱧᱟᱢ ᱜᱮᱭᱟᱢ, ᱧᱟᱢ ᱜᱮᱭᱟᱢ᱾ ᱟᱞᱮ ᱠᱷᱚᱱ ᱢᱟᱲᱟᱝ ᱨᱮ ᱟᱢ ᱫᱚ᱾ ᱚᱱᱠᱟ ᱦᱚᱲ ᱦᱚᱲ ᱚᱲᱟᱜ ᱠᱟᱜ ᱛᱟᱢ ᱱᱟ, ᱧᱟᱢᱟ᱾ ᱦᱮᱸ, ᱧᱟᱢ ᱜᱮᱭᱟᱢ᱾ ᱦᱚᱲ ᱦᱚᱲ ᱚᱲᱟᱜ? ᱟᱫᱚ᱾ ᱮᱱᱟᱭ, ᱤᱧ ᱫᱚ ᱵᱟᱠᱚ ᱤᱢᱟᱹᱧᱟ᱾ ᱛᱟᱨ ᱠᱷᱩᱱᱴᱤ ᱞᱮᱠᱟ᱾ ᱮᱱᱟ, ᱟᱢ ᱢᱟ ᱪᱮᱛᱟᱱ ᱜᱮᱢ ᱨᱟᱠᱟᱵ ᱟᱠᱟᱫ ᱫᱚ᱾ ᱟᱪᱪᱷᱟ, ᱟᱢᱮᱢ ᱵᱟᱲᱟᱭᱟ ᱥᱮ ᱵᱟᱝᱟ? ᱡᱟᱦᱟᱸᱭ ᱯᱟᱠᱟ ᱚᱲᱟᱜ ᱠᱚ, ᱵᱤᱞᱰᱤᱝ ᱚᱲᱟᱜ ᱠᱚ ᱵᱮᱱᱟᱣ ᱟᱠᱟᱫᱼᱟ, ᱦᱳᱭ᱾ ᱩᱱᱠᱩ ᱠᱚ ᱧᱟᱢᱟ ᱠᱤ ᱤᱱᱫᱤᱨᱟ ᱟᱵᱟᱥ ᱚᱲᱟᱜ? ᱵᱟᱝ, ᱩᱱᱠᱩ ᱢᱟ ᱵᱟᱠᱚ ᱮᱢᱟ ᱠᱚᱣᱟ᱾ ᱵᱤᱞᱰᱤᱝ ᱚᱲᱟᱜ ᱠᱟᱜ ᱩᱱᱤ ᱵᱟᱭ ᱧᱟᱢᱟ᱾ ᱟᱢᱟᱜ ᱢᱟ ᱵᱤᱞᱰᱤᱝ ᱚᱲᱟᱜ ᱢᱮᱱᱟᱜᱼᱟ᱾ ᱦᱮᱸ᱾ ᱟᱢ ᱚᱱᱟ ᱪᱤᱠᱟᱹᱛᱮᱢ ᱧᱟᱢᱟ? ᱚᱠᱚᱭ ᱜᱟᱹᱰᱤ ᱯᱩᱱ ᱪᱟᱠᱟ ᱢᱮᱱᱟᱜ ᱛᱟᱭ, ᱩᱱᱤ ᱦᱚᱸ ᱵᱟᱭ ᱧᱟᱢᱟ ᱱᱟ᱾ ᱮᱱᱟ ᱚᱱᱟ ᱫᱚ ᱠᱟᱹᱢᱤ ᱯᱩᱭᱥᱟᱹ ᱛᱮ᱾ ᱩᱱᱠᱩ ᱫᱚᱠᱚ ᱵᱩᱡᱷᱟᱹᱣᱟ, ᱠᱟᱹᱢᱤ ᱯᱩᱭᱥᱟᱹ ᱛᱮ ᱨᱮᱦᱚᱸ ᱥᱚᱨᱠᱟᱨ ᱫᱚ ᱵᱩᱡᱷᱟᱹᱣᱟ ᱚᱱᱟ ᱠᱟᱛᱷᱟ ᱫᱚ᱾ ᱟᱫᱚ? ᱢᱟᱥᱮ ᱞᱟᱹᱭ ᱢᱮ᱾ ᱟᱢ ᱠᱟᱹᱢᱤ ᱠᱟᱛᱮᱢ ᱟᱹᱜᱩ ᱟᱠᱟᱫ ᱥᱮ ᱪᱮᱫ ᱪᱤᱠᱟᱹ ᱠᱟᱛᱮᱢ ᱟᱹᱜᱩ ᱟᱠᱟᱫ? ᱚᱱᱟ ᱫᱚ ᱟᱡ ᱫᱚ ᱵᱩᱡᱷᱟᱹᱣᱟ ᱥᱮ ᱪᱮᱫ? ᱮᱱᱟᱧ ᱞᱟᱹᱭ ᱩᱛᱟᱹᱨ ᱟᱯᱮ ᱠᱟᱱᱟ, ᱵᱩᱡᱷᱟᱹᱣ ᱠᱮᱜᱼᱟ ᱯᱮ? ᱦᱮᱸ᱾ ᱤᱧ ᱚᱠᱟ ᱞᱮᱠᱟᱛᱤᱧ ᱧᱟᱢᱟ ᱵᱟᱹᱧ ᱧᱟᱢᱟ ᱤᱧᱟᱜ ᱠᱟᱹᱢᱤ ᱠᱟᱱᱟ᱾ ᱟᱯᱮ ᱚᱸᱰᱮ ᱵᱚᱦᱚᱜ ᱟᱞᱚᱯᱮ ᱠᱷᱟᱨᱟᱯᱟ᱾ ᱵᱟᱢ ᱧᱟᱢᱟ ᱱᱟ, ᱵᱟᱢ ᱧᱟᱢᱟ᱾ ᱟᱞᱚᱯᱮ ᱞᱟᱹᱭ ᱩᱰᱩᱠᱤᱧᱟ᱾ ᱟᱞᱮ ᱚᱲᱟᱜ ᱢᱟᱢ ᱵᱟᱲᱟᱭ ᱜᱮᱭᱟ, ᱢᱟᱫ ᱛᱮᱞᱮ ᱜᱷᱮᱨᱟᱣᱟ᱾ ᱟᱫᱚ ᱢᱟᱱᱮ ᱟᱢ ᱫᱚ ᱯᱞᱟᱱᱤᱝ ᱞᱟᱹᱜᱤᱫ ᱵᱟᱝ? ᱡᱟᱦᱟᱱᱟᱜ ᱜᱤᱧ ᱪᱤᱠᱟᱹ ᱠᱮᱜᱼᱟ, ᱟᱞᱚᱯᱮ ᱞᱟᱹᱭ ᱩᱰᱩᱠᱤᱧᱟ᱾ ᱪᱮᱫ ᱮᱢ ᱪᱤᱠᱟᱹ ᱞᱮᱫ? ᱟᱯᱮ ᱯᱮ ᱛᱷᱤᱨ ᱠᱚᱜᱼᱟ, ᱡᱟᱦᱟᱱᱟᱜ ᱠᱚ ᱠᱩᱞᱤᱧᱟ, ᱤᱧᱤᱧ ᱨᱚᱯᱚᱲᱟ ᱩᱱᱠᱩ ᱥᱟᱞᱟᱜ᱾ ᱚ, ᱟᱢᱮᱢ ᱨᱚᱯᱚᱲᱟ ᱛᱚ? ᱴᱷᱤᱠ ᱜᱮᱭᱟ, ᱟᱞᱮ ᱯᱮ ᱛᱷᱤᱨ ᱠᱚᱜᱼᱟ᱾ ᱟᱞᱮ ᱫᱚ ᱪᱮᱫ ᱪᱟᱞᱟᱜ ᱠᱟᱱᱟ? ᱟᱢᱟᱜ ᱚᱲᱟᱜ, ᱟᱢᱟᱜ ᱫᱩᱣᱟᱹᱨ, ᱟᱢᱟᱜ ᱠᱟᱛᱷᱟ, ᱟᱨ ᱟᱞᱮ ᱢᱟᱞᱮ ᱧᱟᱢ ᱜᱮᱭᱟ᱾ ᱠᱚ ᱧᱮᱞ ᱞᱮᱠᱷᱟᱱ ᱜᱮ ᱚᱠᱟ ᱨᱮᱱᱟᱜ ᱠᱚ ᱮᱢᱟᱢᱟ᱾ ᱟᱫᱚ ᱟᱢᱟᱜ ᱚᱲᱟᱜ ᱦᱟᱸᱜ ᱢᱮᱱᱟᱜᱼᱟ, ᱩᱱᱟᱹᱜ ᱚᱠᱟᱨᱮᱢ ᱛᱟᱦᱮᱱᱟ? ᱥᱮᱱᱚᱜ ᱠᱟᱹᱱᱟᱹᱧ ᱱᱤᱛᱚᱜ ᱜᱟᱰᱟ ᱥᱮᱱ, ᱩᱢ ᱯᱷᱟᱨᱪᱟ ᱠᱟᱛᱮ ᱦᱟᱸᱜ ᱤᱧ ᱦᱤᱡᱩᱜᱼᱟ᱾ ᱦᱮᱸ᱾ ᱤᱱᱟᱹ ᱛᱟᱭᱚᱢ ᱦᱟᱸᱜ ᱤᱧ ᱯᱩᱨᱟᱹ ᱥᱟᱯᱲᱟᱣ ᱨᱤᱧ ᱛᱟᱦᱮᱱᱟ᱾ ᱤᱧ ᱜᱮ ᱦᱟᱸᱜ ᱢᱟᱲᱟᱝ ᱠᱚ ᱤᱢᱟᱹᱧᱟ ᱧᱟᱢ᱾ ᱮᱱᱟ, ᱟᱢ ᱫᱚ ᱩᱢ ᱯᱷᱟᱨᱪᱟ ᱠᱟᱛᱮᱢ ᱦᱤᱡᱩᱜ ᱠᱟᱱᱟ᱾ ᱟᱞᱮ ᱫᱚ ᱚᱱᱟ ᱠᱷᱟᱹᱛᱤᱨ ᱛᱮᱦᱮᱧ ᱚᱠᱟ ᱥᱮᱱ ᱦᱚᱸ ᱵᱟᱞᱮ ᱪᱟᱞᱟᱜ ᱠᱟᱱᱟ᱾ ᱩᱢᱩᱜ ᱦᱚᱸ ᱵᱟᱞᱮ ᱪᱟᱞᱟᱜ ᱠᱟᱱᱟ᱾ ᱵᱟᱞᱮ ᱪᱟᱞᱟᱜ ᱠᱟᱱᱟ᱾ ᱟᱯᱮ ᱫᱚᱯᱮ ᱛᱟᱦᱮᱸ ᱠᱚᱜᱼᱟ᱾ ᱦᱮᱡ ᱞᱮᱱᱠᱷᱟᱱ᱾ ᱦᱳᱭ, ᱛᱚᱵᱮ ᱛᱟᱦᱮᱸ ᱠᱚᱜ ᱯᱮ᱾ ᱛᱟᱦᱮᱸ ᱠᱚᱜ ᱯᱮ, ᱧᱮᱞ ᱟᱵᱚᱱ ᱦᱟᱸᱜ᱾ ᱮᱱᱟ ᱪᱮᱫ ᱮᱢ, ᱚᱱᱟ ᱥᱚᱨᱠᱟᱨᱟᱜ ᱪᱮᱫ ᱮᱢ ᱞᱩᱵᱷᱤᱭᱟᱹ ᱵᱟᱲᱟᱜ ᱠᱟᱱᱟ? ᱞᱟᱹᱭ ᱢᱮ᱾ ᱚᱱᱟ ᱞᱟᱹᱜᱤᱫ ᱪᱮᱫ ᱮᱢ ᱫᱟᱹᱲ ᱵᱟᱲᱟᱜ ᱠᱟᱱᱟ ᱥᱮ? ᱮᱱᱟ ᱟᱢ ᱩᱱᱟᱹᱜ ᱢᱟᱨᱟᱝ ᱚᱲᱟᱜ ᱮᱢ ᱵᱮᱱᱟᱣ ᱠᱟᱜᱼᱟ᱾ ᱟᱨ ᱜᱤᱫᱽᱨᱟᱹ ᱯᱤᱫᱽᱨᱟᱹ ᱦᱚᱸ ᱵᱟᱹᱱᱩᱜ ᱠᱚᱣᱟ᱾ ᱚᱠᱚᱭ ᱛᱟᱦᱮᱱᱟ ᱩᱱᱟᱹᱜ ᱢᱟᱨᱟᱝ ᱚᱲᱟᱜ ᱨᱮ? ᱚᱠᱚᱭ ᱛᱟᱦᱮᱱᱟ? ᱦᱳᱭ᱾ ᱮᱱᱟ ᱥᱚᱨᱠᱟᱨᱟᱜ ᱚᱲᱟᱜ ᱠᱟᱱᱟ᱾ ᱟᱨ ᱤᱧᱤᱧ ᱧᱟᱢᱟ, ᱟᱯᱮ ᱫᱚ ᱪᱮᱫᱟᱜ ᱯᱮ ᱚᱱᱠᱟᱜ ᱠᱟᱱᱟ? ᱟᱯᱮᱭᱟᱜ ᱯᱩᱭᱥᱟᱹ ᱢᱟ ᱵᱟᱝ ᱪᱟᱞᱟᱜ ᱠᱟᱱᱟ ᱪᱮ? ᱦᱮᱡ ᱞᱮᱱ ᱜᱮᱠᱚ, ᱦᱳᱭ, ᱧᱮᱞ ᱴᱷᱤᱠ ᱜᱮᱭᱟ᱾ ᱞᱮᱠᱷᱟᱱ᱾ ᱟᱯᱮᱭᱟᱜ ᱯᱩᱭᱥᱟᱹ ᱪᱟᱞᱟᱣ ᱠᱚᱜ, ᱚᱱᱟ ᱢᱤᱫᱴᱟᱝ ᱮᱴᱟᱜ ᱠᱟᱛᱷᱟ᱾ ᱮᱱᱟ ᱤᱧᱤᱧ ᱧᱟᱢᱟ, ᱟᱯᱮ ᱦᱚᱸᱯᱮ ᱧᱟᱢ ᱠᱷᱟᱱ ᱯᱮ ᱧᱟᱢᱟ, ᱮᱢᱟ ᱯᱮ ᱠᱷᱟᱱ ᱠᱚ ᱵᱮᱥ ᱠᱟᱛᱷᱟ᱾ ᱧᱟᱢ ᱫᱚᱞᱮ ᱵᱟᱝᱟ, ᱧᱟᱢ ᱟᱞᱮ᱾ ᱧᱟᱢ ᱟᱞᱮ ᱟᱞᱮ ᱫᱚ᱾ ᱟᱢ ᱜᱮ ᱵᱟᱢ ᱧᱟᱢᱟ ᱱᱟ᱾ ᱦᱚᱸ, ᱧᱮᱞᱟᱵᱚᱱ, ᱥᱚᱨᱵᱮ ᱵᱟᱞᱟ ᱠᱚ ᱦᱮᱡ ᱞᱮᱱ ᱜᱮ᱾ ᱥᱚᱨᱵᱮ ᱵᱟᱞᱟ ᱠᱚ ᱦᱮᱡ ᱞᱮᱱ ᱜᱮ᱾ ᱤᱱᱟᱹ ᱯᱚᱨᱮ ᱦᱟᱸᱜ ᱵᱚᱱ ᱧᱮᱞᱟ᱾ ᱦᱳᱭ᱾ ᱱᱤᱭᱟᱹ ᱠᱟᱛᱷᱟ ᱜᱮ ᱞᱟᱹᱞᱟᱹᱭᱤᱧ ᱦᱮᱡ ᱞᱮᱱᱟ᱾ ᱦᱳᱭ, ᱦᱳᱭ, ᱴᱷᱤᱠ ᱜᱮᱭᱟ᱾ ᱪᱮᱫ ᱠᱚᱢ ᱩᱛᱩ ᱠᱮᱫᱟ? ᱩᱛᱩ ᱠᱟᱛᱷᱟ ᱠᱚᱫᱚ ᱵᱟᱹᱧ ᱞᱟᱹᱭ ᱟᱯᱮᱭᱟ᱾ ᱱᱤᱭᱟᱹ ᱠᱟᱛᱷᱟ ᱞᱟᱹᱞᱟᱹᱭᱤᱧ ᱦᱮᱡ ᱞᱮᱱᱟ, ᱢᱟ᱾ ᱮᱱᱟ ᱪᱮᱫᱟᱜ? ᱯᱟᱞᱮ ᱨᱚᱠᱚᱡ ᱠᱚ ᱞᱟᱹᱭ ᱦᱚᱴᱚ ᱟᱞᱮ ᱢᱮ, ᱠᱚᱠᱚᱭ ᱫᱚ ᱱᱟᱦᱟᱜ ᱵᱟᱞᱮ ᱪᱟᱞᱟᱜᱼᱟ᱾ ᱦᱟᱹᱠᱩ ᱠᱚ ᱯᱟᱞᱮ᱾ ᱪᱮ ᱠᱟᱴᱠᱚᱢ ᱨᱤᱫ ᱠᱚ? ᱵᱟᱭ ᱞᱟᱹᱭᱟ᱾ ᱧᱮᱞ ᱠᱟᱱᱟ ᱥᱩᱫᱷᱩ ᱪᱟᱞᱟᱜ ᱠᱟᱱᱟ, ᱨᱚᱲ ᱜᱮ ᱵᱟᱭ ᱨᱚᱲᱟ᱾ ᱨᱚᱲ ᱜᱮ ᱵᱟᱭ ᱨᱚᱲᱟ, ᱚᱱᱛᱮ ᱠᱷᱚᱱᱮᱢ ᱢᱮᱛᱟᱭ ᱠᱷᱟᱱ᱾ ᱟᱯᱱᱟᱨ ᱡᱟᱦᱟᱱᱟᱜ ᱪᱤᱠᱟᱹ ᱠᱟᱜ ᱢᱮ, ᱠᱷᱟᱹᱞᱤ ᱱᱮᱨᱮ ᱱᱮᱨᱮ ᱠᱚᱭ ᱤᱫᱤ ᱢᱮ᱾ ᱟᱫᱚ ᱮᱠᱫᱚᱢ ᱟᱨ ᱟᱡ ᱡᱟᱦᱟᱱᱟᱜ ᱪᱤᱠᱟᱹ ᱠᱟᱜ ᱠᱷᱟᱡ ᱫᱚ ᱵᱤᱨᱚᱠᱛᱚ ᱪᱟᱵᱟᱜ ᱠᱟᱱᱟ, ᱢᱤᱫ ᱱᱤᱱᱟᱹᱜ ᱦᱚᱸ ᱵᱟᱢ ᱟᱹᱜᱩ ᱫᱟᱲᱮᱭᱟᱜ ᱠᱟᱱᱟ, ᱵᱟᱲᱟᱭ? ᱟᱡ ᱢᱟ ᱫᱩᱲᱩᱵ ᱥᱩᱨ ᱠᱚᱜᱼᱟ, ᱴᱟᱹᱴᱤᱭᱟᱹ ᱠᱚ ᱤᱫᱤ ᱠᱟᱜ ᱛᱮ ᱢᱮᱛᱟᱢᱟ, "ᱫᱮ ᱱᱟ ᱠᱟᱹᱡ ᱤᱢᱟᱹᱧ ᱢᱮ, ᱫᱮ ᱱᱟ ᱠᱟᱹᱡ ᱤᱢᱟᱹᱧ ᱢᱮ᱾" ᱟᱨ ᱮᱱᱠᱷᱟᱱ ᱫᱚ ᱪᱮᱫ ᱞᱮᱠᱟ ᱨᱚᱲ ᱦᱚᱸ ᱵᱟᱭ ᱨᱚᱲ᱾ ᱨᱚᱲ ᱦᱚᱸ ᱵᱟᱭ ᱨᱚᱲ᱾ ᱩᱛᱩ ᱠᱟᱛᱷᱟᱧ ᱞᱟᱹᱭᱟᱫ ᱞᱮᱠᱷᱟᱱ ᱫᱚ ᱯᱷᱮᱧ ᱯᱷᱮᱧ ᱪᱟᱞᱟᱣ ᱮᱱᱟ᱾ ᱯᱷᱮᱧ ᱯᱷᱮᱧᱮ ᱪᱟᱞᱟᱣ ᱮᱱᱟ᱾ ᱟᱡ ᱫᱚ ᱵᱟᱭ ᱯᱟᱲᱟᱜ ᱠᱟᱱᱟ᱾ ᱤᱱᱟᱹ ᱡᱟᱦᱟᱸ ᱠᱟᱱ ᱜᱮ, ᱟᱡ ᱢᱟ ᱛᱩᱯᱩᱱᱮ ᱪᱟᱞᱟᱜ, ᱤᱱᱟᱹ ᱛᱟᱠ ᱨᱮᱠᱚ ᱦᱮᱡ ᱞᱮᱱᱠᱷᱟᱱ ᱦᱮᱡ ᱞᱮᱱᱠᱷᱟᱱ ᱟᱵᱚ ᱢᱚᱡᱟᱜᱼᱟ᱾ ᱢᱟᱲᱟᱝ ᱨᱮᱵᱚᱱ ᱞᱟᱹᱭ ᱛᱮᱵᱚᱱ ᱟᱨ ᱵᱚᱱ ᱢᱮᱛᱟ ᱠᱚᱣᱟ, "ᱞᱚᱜᱚᱱ ᱞᱚᱜᱚᱱ ᱪᱟᱞᱟᱜ ᱯᱮ᱾" ᱦᱳᱭ᱾ ᱟᱡ ᱜᱮ ᱱᱟᱦᱟᱜ ᱵᱟᱛᱟᱣᱟ ᱩᱱ ᱡᱚᱦᱚᱜ᱾ ᱱᱚᱰᱮ, ᱱᱚᱰᱮ᱾ ᱥᱮᱴᱮᱨᱮᱱᱟ, ᱦᱳᱭ᱾ ᱦᱳᱭ᱾ ᱱᱚᱰᱮ ᱠᱷᱚᱱ ᱜᱮᱞᱟᱝ ᱤᱭᱟᱹ ᱤᱫᱤᱭᱟ᱾ ᱦᱳᱭ, ᱱᱚᱰᱮ ᱠᱷᱚᱱ ᱜᱮᱞᱟᱝ ᱥᱚᱨᱵᱷᱮ ᱞᱟᱝ ᱮᱦᱚᱵ ᱤᱫᱤᱭᱟ᱾ ᱦᱳᱭ᱾ ᱪᱚᱞᱚ᱾ ᱦᱳᱭ᱾ ᱪᱚᱞᱚ᱾ ᱱᱚᱣᱟ ᱨᱮᱜᱮ ᱡᱚᱛᱚᱱᱟᱜ ᱰᱚᱠᱩᱢᱮᱱᱴ ᱢᱟ ᱢᱮᱱᱟᱜᱼᱟ? ᱦᱚᱸ, ᱦᱚᱸ, ᱢᱮᱱᱟᱜᱼᱟ, ᱢᱮᱱᱟᱜᱼᱟ, ᱢᱮᱱᱟᱜᱼᱟ᱾ ᱫᱚ᱾ ᱟᱪᱪᱷᱟ, ᱱᱚᱣᱟ ᱜᱮ ᱵᱟᱭᱫᱷᱚᱨ ᱴᱩᱰᱩ ᱚᱲᱟᱜ? ᱦᱳᱭ, ᱦᱳᱭ, ᱥᱟᱨ, ᱦᱳᱭ᱾ ᱚ᱾ ᱟᱹᱞᱤᱧ ᱜᱮ ᱟᱡ ᱵᱟᱹᱦᱩ ᱫᱚ᱾ ᱚ, ᱟᱵᱮᱱ ᱜᱮ? ᱦᱳᱭ᱾ ᱟᱪᱪᱷᱟ, ᱟᱹᱞᱤᱧ ᱥᱚᱨᱵᱷᱮ ᱞᱟᱹᱜᱤᱫ ᱞᱤᱧ ᱦᱮᱡ ᱞᱮᱱᱟ᱾ ᱥᱚᱨᱵᱷᱮ? ᱦᱳᱭ, ᱦᱳᱭ, ᱱᱚᱣᱟ ᱡᱮ ᱟᱵᱚ ᱤᱱᱫᱤᱨᱟ ᱟᱵᱟᱥ ᱚᱲᱟᱜ ᱵᱟᱝ ᱥᱮ, ᱯᱨᱚᱫᱷᱟᱱ ᱢᱚᱱᱛᱨᱤ ᱟᱵᱟᱥ ᱡᱳᱡᱚᱱᱟ, ᱦᱚᱸ, ᱦᱚᱸ, ᱚᱱᱟ ᱵᱟᱠᱷᱨᱟ ᱥᱚᱨᱵᱷᱮ ᱞᱤᱧ ᱦᱮᱡ ᱞᱮᱱ ᱛᱟᱦᱮᱸᱫ, ᱯᱷᱳᱴᱳ ᱠᱚᱞᱤᱧ ᱩᱴᱷᱟᱹᱣ ᱤᱫᱤᱭᱟ ᱟᱨᱠᱤ᱾ ᱚ, ᱯᱷᱳᱴᱳ ᱵᱤᱱ ᱩᱴᱷᱟᱹᱣᱟ? ᱦᱳᱭ, ᱦᱳᱭ᱾ ᱚ, ᱴᱷᱤᱠ ᱜᱮᱭᱟ ᱛᱚᱵᱮ ᱥᱟᱨ᱾ ᱦᱚᱸ, ᱦᱚᱸ᱾ ᱰᱚᱠᱩᱢᱮᱱᱴ ᱠᱚ? ᱟᱪᱪᱷᱟ, ᱟᱫᱷᱟᱨ ᱠᱟᱨᱰ ᱠᱚ ᱴᱷᱤᱠ ᱴᱷᱟᱠ ᱢᱮᱱᱟᱜ ᱜᱮᱭᱟ ᱛᱚ? ᱦᱚᱸ ᱥᱟᱨ᱾ ᱟᱨ ᱟᱫᱷᱟᱨ ᱠᱟᱨᱰ ᱨᱮ ᱢᱳᱵᱟᱭᱤᱞ ᱱᱚᱢᱵᱚᱨ ᱞᱤᱝᱠ ᱢᱮᱱᱟᱜᱼᱟ ᱥᱮ? ᱦᱚᱸ, ᱞᱤᱝᱠ ᱢᱮᱱᱟᱜᱼᱟ᱾ ᱦᱚᱸ, ᱦᱚᱸ᱾ ᱦᱚᱸ, ᱴᱷᱤᱠ ᱜᱮᱭᱟ, ᱫᱮ ᱯᱷᱳᱴᱳ ᱫᱮ ᱩᱴᱷᱟᱹᱣ ᱞᱮᱜᱮ ᱥᱮ᱾ ᱱᱚᱣᱟ ᱚᱲᱟᱜ ᱨᱮᱜᱮ ᱵᱟ? ᱦᱚᱸ ᱥᱟᱨ, ᱱᱚᱣᱟ ᱚᱲᱟᱜ ᱨᱮᱜᱮ᱾ ᱦᱚᱸ᱾ ᱱᱚᱣᱟ ᱜᱮ ᱟᱹᱞᱤᱧᱟᱜ ᱚᱲᱟᱜ ᱫᱚ᱾ ᱦᱚᱸ, ᱦᱚᱸ, ᱦᱚᱸ᱾ ᱨᱟᱹᱯᱩᱫ ᱪᱟᱵᱟ ᱟᱠᱟᱱ ᱛᱟᱵᱮᱱᱟ᱾ ᱥᱟᱨ, ᱱᱚᱰᱮ ᱜᱮ ᱥᱮ ᱱᱚᱣᱟ ᱱᱚᱛᱮ ᱨᱮ? ᱦᱳᱭ, ᱱᱚᱰᱮ ᱜᱮ, ᱱᱚᱰᱮ ᱜᱟᱱᱚᱜ ᱜᱮᱭᱟ, ᱱᱚᱰᱮ ᱜᱮ᱾ ᱱᱚᱰᱮ ᱜᱮ᱾ ᱟᱯᱮ, ᱦᱮᱸ? ᱞᱟᱸᱫᱟ ᱧᱚᱜ ᱦᱚᱪᱚᱭᱟ ᱵᱮᱱ ᱥᱮ ᱥᱟᱨ? ᱵᱟᱝᱟ, ᱵᱟᱝᱟ, ᱴᱷᱤᱠ᱾ ᱮᱱᱟ ᱫᱚ ᱪᱮᱫ ᱱᱟ? ᱦᱩᱭᱮᱱ ᱛᱟᱢᱟ? ᱦᱚᱸ, ᱱᱟ, ᱤᱧᱟᱹᱜ ᱫᱚ ᱦᱩᱭᱱᱟ᱾ ᱮᱱᱟ᱾ ᱤᱭᱟᱹ ᱫᱚ, ᱟᱹᱵᱤᱱ ᱦᱚᱸ ᱵᱟ? ᱦᱳᱭ᱾ ᱦᱳᱭ, ᱛᱚᱵᱮ ᱛᱚ, ᱟᱨ ᱪᱚᱞᱚ ᱵᱚᱱ ᱟᱯᱮ ᱴᱷᱮᱱ ᱯᱟᱹᱨᱤ᱾ ᱦᱳᱭ, ᱦᱳᱭ, ᱟᱞᱮ ᱚᱲᱟᱜ ᱛᱚᱵᱮ ᱫᱮᱞᱟ ᱵᱚᱱ, ᱫᱮᱞᱟ᱾ ᱦᱳᱭ, ᱦᱳᱭ, ᱪᱚᱞᱚ, ᱪᱚᱞᱚ, ᱪᱚᱞᱚ᱾ ᱦᱳᱭ, ᱪᱚᱞᱚ, ᱪᱚᱞᱚ, ᱪᱚᱞᱚ᱾ ᱪᱚᱞᱚ᱾ ᱪᱚᱞᱚ ᱥᱟᱨ, ᱪᱚᱞᱚ᱾ ᱦᱳᱭ, ᱜᱚᱲᱚ ᱟᱭ ᱢᱮ᱾ ᱦᱳᱭ, ᱪᱮᱫ ᱪᱚᱞᱚ᱾ ᱠᱚ ᱵᱟᱲᱟᱭᱟ, ᱵᱟᱭ ᱵᱟᱲᱟᱭᱟ᱾ ᱮ ᱥᱟᱨ, ᱦᱚᱸᱜᱼᱚ ᱱᱚᱣᱟ ᱜᱮ, ᱱᱚᱜᱼᱚᱭ, ᱱᱚᱜᱼᱚᱭ᱾ ᱦᱳᱭ ᱥᱟᱨ, ᱱᱚᱜᱼᱚ ᱱᱟ ᱛᱟᱭ ᱚᱲᱟᱜ᱾ ᱱᱚᱜᱼᱚᱭ, ᱱᱚᱣᱟ ᱵᱟ? ᱦᱳᱭ, ᱱᱚᱣᱟ ᱜᱮ ᱚᱲᱟᱜ, ᱦᱮᱸ᱾ ᱢᱟ, ᱢᱟ, ᱢᱟ᱾ ᱢᱟ, ᱯᱷᱳᱴᱳᱭ ᱢᱮ ᱥᱟᱨ᱾ ᱦᱚᱸ, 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 ᱴᱷᱤᱠ ᱜᱮᱭᱟ᱾ ᱱᱚᱰᱮ ᱜᱮ? ᱦᱳᱭ, ᱦᱳᱭ, ᱱᱚᱰᱮ ᱜᱮ, ᱱᱚᱰᱮ ᱜᱮ᱾ ᱱᱚᱣᱟ ᱫᱚ ᱚᱲᱟᱜ ᱥᱟᱢᱱᱟ ᱨᱮ, ᱟᱯᱮᱭᱟᱜ ᱚᱲᱟᱜ ᱥᱟᱢᱱᱟ ᱨᱮ ᱯᱷᱳᱴᱳ ᱩᱴᱷᱟᱹᱣ ᱦᱩᱭᱩᱜᱼᱟ ᱥᱮ? ᱦᱮᱸ᱾ ᱦᱚᱸ᱾ ᱦᱚᱸ, ᱦᱚᱸ᱾ ᱦᱩᱭᱮᱱᱟ? ᱦᱩᱭᱮᱱᱟ᱾ ᱟᱨ ᱟᱫᱷᱟᱨ ᱠᱚ ᱤᱭᱟᱹ ᱠᱚ ᱴᱷᱤᱠ ᱜᱮᱭᱟ ᱛᱚ? ᱦᱮᱸ, ᱚᱱᱟ ᱠᱚᱫᱚ ᱡᱚᱛᱚ ᱜᱮ ᱴᱷᱤᱠ ᱜᱮᱭᱟ᱾ ᱟᱪᱪᱷᱟ᱾ ᱟᱫᱷᱟᱨ ᱨᱮ ᱢᱳᱵᱟᱭᱤᱞ ᱱᱚᱢᱵᱚᱨ ᱞᱤᱝᱠ ᱢᱮᱱᱟᱜᱼᱟ ᱛᱚ? ᱦᱮᱸ, ᱞᱤᱝᱠ ᱢᱮᱱᱟᱜᱼᱟ᱾ ᱦᱚᱸ, ᱴᱷᱤᱠ ᱜᱮᱭᱟ ᱛᱚᱵᱮ, ᱴᱷᱤᱠ ᱜᱮᱭᱟ᱾ ᱟᱨ ᱚᱠᱚᱭ ᱠᱚ ᱢᱮᱱᱟᱜ ᱠᱚᱣᱟ? ᱟᱨ ᱢᱮᱱᱟᱜ ᱠᱤᱱ ᱦᱳᱭ, ᱟᱨᱦᱚᱸ ᱢᱮᱱᱟᱜ ᱠᱚᱣᱟ᱾ ᱢᱮᱱᱟᱜ ᱠᱚᱣᱟ? ᱦᱳᱭ, ᱢᱮᱱᱟᱜ ᱠᱚᱣᱟ᱾ ᱪᱚᱞᱚ ᱛᱚᱵᱮ, ᱵᱟᱵᱚ ᱞᱮᱴᱟ ᱡᱟᱹᱥᱛᱤ, ᱦᱳᱭ, ᱪᱚᱞᱚ ᱫᱮᱞᱟ ᱵᱚᱱ ᱛᱚᱵᱮ, ᱪᱟᱞᱟᱣ ᱞᱮᱱ᱾ ᱦᱚᱸ, ᱦᱚᱸ, ᱴᱷᱤᱠ ᱜᱮᱭᱟ᱾ ᱫᱮᱞᱟ, ᱩᱱᱠᱩ ᱴᱷᱮᱱ ᱞᱤᱧ ᱪᱚᱞᱚ, ᱪᱚᱞᱚ, ᱪᱚᱞᱚ᱾ ᱫᱮᱞᱟ ᱥᱮ, ᱦᱤᱡᱩᱜ ᱵᱤᱱ, ᱫᱮᱞᱟ ᱥᱮ, ᱫᱮᱞᱟ᱾ ᱱᱚᱛᱮ ᱫᱚ ᱟᱨᱦᱚᱸ ᱚᱠᱟ ᱥᱮᱫ? ᱥᱟᱨ, ᱦᱤᱡᱩᱜ ᱵᱤᱱ ᱥᱮ, ᱱᱚᱛᱮ ᱨᱮ ᱟᱨ ᱢᱤᱫ ᱦᱚᱲ ᱢᱮᱱᱟᱜ ᱟᱠᱟᱫᱮᱭᱟ᱾ ᱦᱮᱸ? ᱢᱮᱱᱟᱭᱟ ᱟᱨ ᱢᱤᱫ ᱦᱚᱲ᱾ ᱦᱳᱭ᱾ ᱥᱩᱭ ᱱᱚᱰᱮ ᱱᱩᱭ ᱵᱤᱱ ᱧᱮᱞ ᱫᱟᱲᱮᱭᱟᱜᱼᱟ᱾ ᱚᱠᱟ ᱚᱵᱚᱥᱛᱟ ᱨᱮ ᱢᱮᱱᱟᱭᱟ? ᱟᱫᱚ ᱱᱩᱭᱟᱜ ᱚᱲᱟᱜ ᱫᱩᱣᱟᱹᱨ ᱫᱚ ᱵᱟᱹᱪᱩᱜ? ᱟᱡ ᱜᱮ ᱠᱩᱞᱤ ᱵᱤᱱ᱾ ᱮ ᱥᱟᱨ, ᱵᱤᱱ ᱦᱮᱡ ᱮᱱᱟ ᱵᱟ? ᱦᱮᱸ? ᱮ ᱥᱟᱨ, ᱵᱤᱱ ᱦᱮᱡ ᱮᱱᱟ ᱵᱟ? ᱮ ᱥᱟᱨ, ᱟᱹᱜᱩ ᱛᱚᱨᱟ ᱠᱟᱜᱼᱟ ᱵᱤᱱ ᱚᱲᱟᱜ? ᱚᱲᱟᱜ ᱫᱚ ᱟᱫᱚ ᱵᱟᱹᱞᱤᱧ ᱯᱷᱳᱴᱳ ᱵᱟᱲᱟ ᱞᱮᱱᱠᱷᱟᱱ ᱪᱮᱫ ᱠᱟᱨᱮ ᱦᱟᱸᱜ ᱚᱲᱟᱜ ᱮᱱᱟ ᱫᱚᱵᱤᱱ ᱚᱲᱟᱜ ᱟᱹᱜᱩᱭᱟ? ᱫᱚᱠᱤᱱ ᱛᱩᱞ ᱟᱹᱜᱩ ᱢᱟ, ᱟᱫᱚ ᱥᱮ ᱟᱪᱪᱷᱟ, ᱟᱸᱡᱚᱢ ᱢᱮᱥᱮ, ᱚᱲᱟᱜ ᱫᱚ ᱟᱹᱞᱤᱧ ᱫᱚ ᱯᱷᱳᱴᱳ ᱩᱴᱷᱟᱹᱣ ᱠᱟᱛᱮ ᱞᱤᱧ ᱪᱟᱞᱟᱜᱼᱟ, ᱛᱟᱨᱯᱚᱨᱮ ᱡᱮ ᱠᱤᱥᱮ ᱥᱚᱨᱠᱟᱨ ᱯᱩᱭᱥᱟᱹ ᱟᱲᱟᱜᱟ᱾ ᱚᱲᱟᱜ ᱫᱚ ᱵᱟᱹᱵᱤᱱ ᱟᱹᱜᱩ ᱛᱟᱨᱟ ᱠᱟᱜᱼᱟ? ᱚᱦᱚ, ᱚᱲᱟᱜ ᱠᱚᱫᱚ ᱵᱟᱝ᱾ ᱟᱹᱜᱩ ᱛᱟᱨᱟ᱾ ᱮ ᱥᱟᱨ, ᱪᱮᱫ ᱵᱤᱱ ᱞᱟᱹᱭᱟ, ᱟᱹᱞᱤᱧ ᱞᱤᱧ ᱧᱟᱢᱟ ᱥᱮ ᱵᱟᱝᱟ? ᱵᱟᱝᱟ᱾ ᱦᱮᱸ? ᱵᱟᱝᱟ᱾ ᱟᱹᱞᱤᱧ ᱫᱚ ᱧᱟᱢᱟᱞᱤᱧ ᱥᱮ ᱵᱟᱝ? ᱮᱠᱪᱩᱭᱮᱞᱤ, ᱱᱩᱠᱤᱱ ᱫᱚ ᱢᱟᱲᱟᱝ ᱨᱮ ᱡᱟᱦᱟᱸ ᱚᱵᱚᱥᱛᱟ ᱨᱮ ᱢᱮᱱᱟᱜ ᱠᱤᱱᱟ, ᱱᱚᱣᱟ ᱟᱪᱪᱷᱟ, ᱯᱷᱳᱴᱳ ᱡᱩᱫᱤ ᱱᱚᱰᱮ ᱜᱮ, ᱪᱟᱞᱟᱜᱼᱟ᱾ ᱦᱟᱯᱮ, ᱦᱟᱯᱮ᱾ ᱱᱚᱜᱼᱚᱭ ᱛᱟᱹᱞᱤᱧ ᱰᱤᱯᱴᱤ, ᱱᱚᱜᱼᱚᱭ ᱛᱟᱹᱞᱤᱧ ᱰᱤᱯᱴᱤ᱾ ᱢᱟᱱᱮ ᱛᱤᱱᱟᱹᱜ ᱫᱤᱱ ᱠᱷᱚᱱ ᱱᱚᱰᱮ ᱫᱚ ᱦᱟᱸᱜ ᱢᱮᱱᱟᱜ ᱵᱤᱱᱟ? 3 ᱥᱮᱨᱢᱟ᱾ 3 ᱥᱮᱨᱢᱟ᱾ ᱱᱚᱜᱼᱚᱭ ᱛᱟᱹᱞᱤᱧ ᱰᱤᱯᱴᱤ᱾ ᱢᱟᱱᱮ ᱱᱚᱰᱮ ᱜᱮᱵᱤᱱ ᱪᱚᱸᱫᱟ ᱡᱚᱢ ᱱᱩᱠᱩ ᱟᱹᱛᱩ ᱦᱚᱲ ᱧᱮᱞ ᱧᱮᱞ ᱛᱮ ᱫᱤᱱ ᱠᱚ ᱨᱟᱜᱮᱜᱼᱟ᱾ ᱦᱳᱭ, ᱫᱤᱱ ᱦᱳᱭ᱾ ᱡᱚᱢᱟᱜ ᱠᱚᱠᱚ ᱮᱢᱟ ᱞᱤᱧ ᱠᱟᱱᱟ᱾ ᱦᱳᱭ, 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 ᱦᱳᱭ᱾ ᱟᱪᱪᱷᱟ, ᱟᱹᱰᱤ ᱫᱩᱠ ᱨᱮ ᱢᱮᱱᱟᱜ ᱞᱤᱧᱟ᱾ ᱱᱚᱜᱼᱚᱭ ᱛᱟᱹᱞᱤᱧ ᱠᱚᱲᱟ ᱱᱚᱜᱼᱚᱭ᱾ ᱟᱫᱚ ᱫᱟᱜ ᱥᱚᱢᱚᱭ ᱫᱚ? ᱫᱟᱜ ᱥᱚᱢᱚᱭ ᱪᱮᱫ ᱮᱢ ᱪᱤᱠᱟᱹᱭᱮᱫ ᱛᱟᱦᱮᱸᱫ? ᱠᱷᱟᱹᱞᱤ ᱪᱟᱣᱞᱮ ᱛᱮᱫ ᱞᱤᱧ ᱠᱷᱟᱸᱡᱚᱭᱮᱫᱼᱟ, ᱪᱮᱛᱟᱱ ᱠᱷᱚᱡ ᱫᱟᱜ ᱡᱚᱨᱚᱜ ᱠᱟᱱᱟ᱾ ᱦᱮᱸ᱾ ᱤᱱᱟᱹ ᱠᱚ ᱚᱱᱟ ᱡᱚᱢ ᱤᱱᱟᱹ ᱨᱮᱦᱚᱸ ᱫᱟᱭᱟᱢ ᱠᱟᱱᱟ᱾ ᱟᱨ ᱥᱤᱛᱩᱝ ᱛᱮ, ᱚᱱᱟ ᱥᱤᱛᱩᱝ ᱛᱮ ᱡᱟᱦᱟᱸ ᱞᱚᱞᱚᱜᱼᱟ, ᱤᱱᱟᱹ ᱛᱮᱜᱮ ᱦᱮᱰᱮᱡᱚᱜ ᱠᱟᱱᱟ ᱫᱟᱜ᱾ ᱢᱟᱱᱮ ᱟᱹᱞᱤᱧ ᱱᱩᱱᱟᱹᱜ ᱦᱟᱨᱠᱮᱛ ᱥᱟᱥᱮᱛ ᱨᱮ ᱢᱮᱱᱟᱜ ᱞᱤᱧᱟ, ᱢᱟᱱᱮ ᱪᱮᱫ ᱞᱤᱧ ᱞᱟᱹᱭᱟ, ᱱᱚᱜᱼᱚᱭ ᱵᱟᱹᱞᱴᱤ ᱛᱟᱹᱞᱤᱧ, ᱱᱤᱱᱟᱹᱜ ᱜᱮ ᱛᱟᱹᱞᱤᱧᱟ ᱥᱟᱢᱟᱱ ᱫᱚ᱾ ᱦᱳᱭ ᱥᱟᱨ᱾ ᱵᱩᱡᱷᱟᱹᱣ? ᱱᱤᱭᱟᱹ ᱛᱮᱜᱮ ᱵᱤᱱ ᱪᱚᱲᱟᱜ ᱠᱟᱱᱟ? ᱪᱮᱫ ᱦᱚᱸ ᱵᱟᱹᱱᱩᱜ ᱛᱟᱹᱠᱤᱱᱟ, ᱢᱤᱫᱴᱟᱝ ᱪᱟᱛᱚᱢ ᱟᱨ ᱢᱤᱫᱴᱟᱝ ᱵᱩᱨᱟᱹ ᱟᱨ ᱚᱱᱟ ᱱᱚᱜᱼᱚᱭ ᱱᱚᱣᱟ ᱫᱚ ᱥᱟᱹᱲᱤᱢ ᱠᱟᱱ ᱛᱟᱹᱞᱤᱧᱟ᱾ ᱱᱚᱜᱼᱚᱭ ᱱᱚᱣᱟ ᱛᱮᱜᱮ ᱞᱤᱧ ᱩᱢᱩᱞᱚᱜ ᱠᱟᱱᱟ᱾ ᱟᱪᱪᱷᱟ, ᱟᱹᱵᱤᱱᱤᱡ ᱦᱚᱲ ᱫᱚ? ᱟᱹᱞᱤᱧᱤᱡ ᱦᱚᱲ? ᱦᱳᱭ, ᱦᱳᱭ, ᱦᱳᱭ᱾ ᱵᱟᱯᱟ, ᱟᱹᱞᱤᱧ ᱨᱮᱱ ᱫᱚ ᱱᱚᱣᱟ ᱟᱹᱛᱩ ᱡᱟᱠᱟᱛ ᱦᱚᱲ᱾ ᱵᱟᱝᱟ ᱢᱟ, ᱟᱹᱵᱤᱱᱤᱡ ᱡᱟᱶᱟᱭ᱾ ᱢᱟᱱᱮ, ᱦᱳᱭ, ᱢᱟᱱᱮ ᱚᱲᱟᱜ ᱦᱚᱲ᱾ ᱚᱲᱟᱜ ᱦᱚᱲ, ᱚᱲᱟᱜ ᱦᱚᱲ᱾ ᱦᱳᱭ, ᱦᱳᱭ, ᱦᱳᱭ᱾ ᱩᱱᱠᱤᱱ ᱫᱚ ᱦᱮᱱᱟᱜ ᱠᱤᱱ ᱜᱮᱭᱟ᱾ ᱦᱚᱸ᱾ ᱦᱮᱱᱟᱜ ᱠᱤᱱ ᱜᱮᱭᱟ᱾ ᱦᱮᱱᱟᱜ, ᱚᱠᱟᱨᱮ ᱢᱮᱱᱟᱭᱟ ᱞᱟᱹᱭ ᱠᱤᱱ ᱢᱮ᱾ ᱚᱠᱟᱨᱮ ᱢᱮᱱᱟᱭᱟ ᱞᱟᱹᱭ ᱠᱤᱱ ᱢᱮ᱾ ᱟᱹᱠᱤᱱ ᱫᱚ ᱟᱹᱠᱤᱱᱟᱜ ᱡᱟᱭᱜᱟ ᱨᱮ ᱢᱮᱱᱟᱜ ᱠᱤᱱᱟ᱾ ᱟᱹᱠᱤᱱᱟᱜ ᱡᱟᱭᱜᱟ ᱢᱟᱱᱮ ᱫᱚ ᱱᱚᱰᱮ ᱢᱟ ᱵᱟᱹᱱᱩᱜ ᱠᱤᱱ ᱫᱚ ᱟᱹᱵᱤᱱ ᱟᱫᱚ᱾ ᱮᱨᱮᱞ ᱛᱤᱧᱮ ᱪᱟᱞᱟᱣ ᱟᱠᱟᱱ ᱛᱟᱢᱤᱞᱱᱟᱰᱩ ᱠᱟᱹᱢᱤ᱾ ᱚ ᱦᱚ, ᱛᱟᱢᱤᱞᱱᱟᱰᱩ ᱠᱟᱹᱢᱤ ᱪᱟᱞᱟᱣ ᱠᱟᱱᱟ᱾ ᱱᱚᱜᱼᱚ ᱱᱚᱝᱠᱟ ᱮᱠᱞᱟ ᱱᱚᱝᱠᱟᱱ ᱡᱟᱭᱜᱟ ᱨᱮ ᱵᱟᱹᱜᱤ ᱦᱚᱴᱚ ᱠᱟᱜ ᱵᱮᱱᱟ? ᱦᱳᱭ᱾ ᱯᱟᱞᱮ ᱡᱟᱦᱟᱸ ᱵᱟᱲᱟᱭ ᱠᱟᱱᱟ ᱮᱴᱟᱜ ᱢᱟᱹᱡᱷᱤ ᱤᱫᱤ ᱠᱟᱛᱮ ᱪᱟᱞᱟᱣ ᱠᱟᱱᱟ᱾ ᱦᱩᱭ ᱠᱚᱜᱼᱟ, ᱵᱟᱝ ᱞᱟᱹᱭᱚᱜᱼᱟ᱾ ᱚᱱᱟ ᱜᱮ ᱟᱢ ᱜᱮ ᱵᱟᱢ ᱵᱟᱲᱟᱭ ᱧᱟᱢ᱾ ᱟᱹᱵᱤᱱ ᱯᱷᱳᱴᱳᱭ ᱩᱴᱷᱟᱹᱣ ᱞᱤᱧ ᱵᱤᱱ ᱥᱮ᱾ ᱟᱫᱷᱟᱨ ᱠᱟᱨᱰ ᱴᱷᱤᱠ ᱴᱷᱟᱠ ᱢᱮᱱᱟᱜᱼᱟ? ᱟᱫᱷᱟᱨ ᱠᱟᱨᱰ, ᱵᱷᱳᱴᱟᱨ ᱠᱟᱨᱰ ᱡᱚᱛᱚ ᱠᱟᱨᱰ᱾ ᱟᱪᱪᱷᱟ, ᱟᱫᱷᱟᱨ ᱠᱟᱨᱰ ᱨᱮ ᱢᱳᱵᱟᱭᱤᱞ ᱱᱚᱢᱵᱚᱨ ᱞᱤᱝᱠ ᱢᱮᱱᱟᱜᱼᱟ ᱛᱚ? Mobile number? ᱦᱳᱭ᱾ ᱚᱠᱚᱭᱟᱜ? ᱟᱢᱟᱜ᱾ ᱤᱧᱟᱹᱜ ᱱᱚᱢᱵᱚᱨ ᱠᱚ ᱞᱤᱝᱠ ᱜᱮᱭᱟ᱾ ᱞᱤᱝᱠ ᱜᱮᱭᱟ ᱛᱚ? ᱦᱮᱸ᱾ ᱥᱟᱨ, ᱥᱟᱨ, ᱯᱷᱳᱴᱳ, ᱯᱷᱳᱴᱳ᱾ ᱱᱩᱭ ᱢᱟᱲᱟᱝ ᱞᱮ ᱮᱢᱟᱭᱟ᱾ ᱦᱚᱞᱟ ᱢᱟᱫᱷᱮᱨ ᱧᱚᱜ ᱨᱮ ᱵᱟᱢ ᱚᱠᱟ ᱞᱟᱹᱭᱟ? ᱨᱟᱜᱟᱹᱧ ᱥᱮ? ᱦᱳᱭ, ᱱᱟᱥᱮᱱᱟᱜ ᱢᱮᱫ ᱫᱟᱜ ᱠᱟᱹᱴᱤᱡ ᱡᱚᱨᱚ ᱧᱚᱜ ᱞᱮᱠᱷᱟᱱ ᱞᱚᱜᱚᱱ ᱧᱚᱜ ᱵᱟᱝᱟ, ᱱᱚᱣᱟ ᱫᱚ ᱟᱨᱡᱮᱱᱴ ᱪᱟᱞᱟᱜᱼᱟ, ᱵᱩᱡᱷᱟᱹᱣ ᱥᱮ᱾ ᱱᱚᱣᱟ ᱫᱚ ᱥᱮᱞᱯᱷᱤ ᱥᱟᱢᱱᱟ ᱟᱞᱟᱝ, ᱟᱹᱵᱤᱱ ᱱᱚᱰᱮ ᱛᱤᱸᱜᱩᱱ ᱢᱮᱥᱮ᱾ ᱤᱧ ᱡᱚᱦᱟᱨ ᱧᱚᱜᱟ ᱥᱮ ᱪᱮᱫ? ᱵᱟᱝ, ᱵᱟᱝ, ᱟᱡ ᱥᱟᱞᱟᱜ ᱫᱚᱲᱮ ᱞᱮᱠᱷᱟᱱ ᱱᱚᱣᱟ ᱡᱟᱭᱜᱟ ᱨᱮ ᱱᱚᱝᱠᱟᱱ ᱚᱵᱚᱥᱛᱟ ᱡᱟᱭᱜᱟ ᱛᱮᱞᱟᱝ ᱥᱮᱴᱮᱨᱚᱜᱼᱟ᱾ ᱦᱮᱞᱳ, ᱦᱮᱞᱳ᱾